ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱱᱤᱛᱚᱜ ᱫᱚ ᱥᱮᱴᱮᱨ ᱦᱩᱭ ᱟᱠᱟᱱᱟ ᱡᱟᱛᱨᱟ ᱥᱳᱱᱟᱢᱩᱱᱤ ᱚᱯᱮᱨᱟ, ᱠᱟᱹᱴᱤᱡ ᱮᱝᱠᱚᱨᱤᱝ ᱵᱟᱠᱷᱨᱟ ᱥᱮᱴᱮᱨ ᱦᱩᱭ ᱟᱠᱟᱱᱟ᱾ ᱟᱨ ᱱᱚᱣᱟ ᱮᱨᱤᱭᱟ ᱫᱚ ᱦᱩᱭᱩᱜ ᱠᱟᱱᱟ ᱥᱤᱠᱚᱨ ᱜᱷᱟᱴᱤ, ᱱᱚᱣᱟ ᱫᱚ ᱯᱟᱲᱟᱜ ᱠᱟᱱᱟ ᱠᱮᱥᱤᱯᱩᱨ, ᱟᱵᱚ ᱵᱟᱹᱨᱯᱟᱫᱟ ᱥᱩᱨ ᱡᱟᱦᱟᱸ ᱠᱮᱥᱤᱯᱩᱨ ᱦᱮᱱᱟᱜᱼᱟ, ᱫᱟᱱᱛᱤᱭᱟᱹ ᱢᱩᱦᱟᱹ ᱞᱟᱭᱤᱱ, ᱚᱸᱰᱮ᱾ ᱟᱨ ᱱᱤᱛᱚᱜ ᱦᱟᱸᱜ ᱥᱴᱮᱡᱽ ᱥᱮᱱ ᱞᱤᱧ ᱥᱮᱱᱚᱜᱼᱟ, ᱚᱱᱛᱮᱱᱟᱜ ᱥᱤᱱ ᱞᱤᱧ ᱧᱮᱞ ᱦᱚᱪᱚ ᱯᱮ ᱛᱟᱵᱚᱱᱟ᱾ ᱦᱳᱭ᱾ ᱡᱟᱛᱨᱟ ᱪᱟᱹᱞᱩ ᱟᱠᱟᱱᱟ, ᱟᱹᱰᱤ ᱡᱳᱨᱫᱟᱨ᱾ ᱡᱚᱦᱟᱨ᱾ ᱩᱫᱩᱜ ᱩᱫᱟᱹᱨᱚᱜ ᱠᱟᱱ ᱛᱟᱦᱮᱸᱱ ᱜᱟᱭᱟᱱ ᱯᱩᱛᱷᱤ ᱜᱚᱨᱚᱡᱽ ᱢᱮᱱᱟᱜ ᱨᱮᱦᱚᱸ ᱫᱩᱞᱟᱹᱲ᱾ ᱛᱚᱵᱮ ᱥᱟᱱᱟᱢ ᱡᱟᱛᱨᱟ ᱧᱮᱞ ᱯᱮᱲᱟ ᱦᱚᱲ ᱠᱚ, ᱟᱞᱚ ᱵᱚ ᱵᱮᱨᱮᱫ ᱛᱟᱵᱚᱱ ᱢᱟ᱾ ᱢᱩᱪᱟᱹᱫ ᱨᱮ ᱟᱞᱮ ᱡᱟᱛᱨᱟ ᱥᱳᱱᱟᱢᱩᱱᱤ ᱚᱯᱮᱨᱟ ᱯᱟᱦᱴᱟ ᱠᱷᱚᱱ ᱨᱮᱠᱚᱨᱰ ᱰᱮᱱᱥ ᱵᱚ ᱧᱮᱞᱟ, ᱵᱟᱨᱭᱟ ᱨᱮᱠᱚᱨᱰ ᱰᱮᱱᱥ ᱵᱚ ᱧᱮᱞᱟ᱾ ᱱᱚᱣᱟ ᱫᱚ ᱱᱟᱦᱟᱜ ᱠᱚᱢᱤᱴᱤᱭᱟᱜ ᱨᱤᱠᱩᱭᱮᱥᱴ ᱛᱮ ᱟᱨ ᱵᱟᱨᱭᱟ ᱨᱮᱠᱚᱨᱰ ᱰᱮᱱᱥ ᱵᱚ ᱧᱮᱞᱟ᱾ ᱟᱞᱚ ᱵᱚ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱭᱞᱩ ᱮᱛᱚᱦᱚᱵ ᱚᱠᱛᱚ ᱧᱤᱫᱟᱹ ᱵᱮᱲᱟ ᱡᱟᱹᱥᱛᱤ ᱰᱮᱱᱥ ᱵᱟᱞᱮ ᱫᱮᱠᱷᱟᱣ ᱞᱮᱜᱼᱟ, ᱪᱮᱫᱟᱜ ᱥᱮ ᱚᱠᱛᱚ ᱠᱚ ᱠᱚᱢ ᱜᱮ ᱛᱟᱦᱮᱸ ᱠᱟᱱᱟ᱾ ᱚᱱᱟ ᱠᱷᱟᱹᱛᱤᱨ ᱯᱩᱱᱭᱟᱹ ᱜᱮ ᱰᱮᱱᱥ ᱞᱮ ᱫᱮᱠᱷᱟᱣ ᱞᱮᱜᱼᱟ᱾ ᱟᱨ ᱚᱱᱟ ᱨᱟᱹᱥᱠᱟᱹ ᱦᱚᱪᱚ ᱵᱟᱠᱷᱨᱟ ᱧᱮᱧᱮᱞᱤᱭᱟᱹ ᱵᱚᱭᱦᱟ ᱢᱤᱥᱤ ᱠᱚ ᱢᱩᱪᱟᱹᱫ ᱵᱮᱲᱟ, ᱢᱮᱱᱫᱚ ᱥᱮᱛᱟᱜ ᱵᱮᱲᱟ, ᱟᱨ ᱵᱟᱨᱭᱟ ᱮᱱᱮᱡ ᱟᱞᱮ ᱯᱟᱥᱴᱟ ᱠᱷᱚᱡ ᱞᱮ ᱩᱫᱩᱜ ᱥᱚᱫᱚᱨ ᱦᱚᱴᱚ ᱠᱟᱜ ᱠᱟᱱᱟ᱾ ᱛᱚ ᱱᱚᱣᱟ ᱫᱚ ᱜᱚᱴᱟ ᱜᱮ ᱱᱚᱝᱠᱟ ᱜᱮ, ᱡᱟᱦᱟᱸ ᱠᱚᱨᱮ ᱰᱮᱱᱥ ᱡᱟᱹᱥᱛᱤ ᱵᱟᱞᱮ ᱫᱮᱠᱷᱟᱣ ᱫᱟᱲᱮᱭᱟᱜ ᱠᱟᱱᱟ, ᱚᱱᱟ ᱠᱚ ᱡᱟᱭᱜᱟ ᱨᱮᱫᱚ ᱠᱟᱹᱴᱤᱡ ᱥᱮᱛᱟᱜ ᱵᱮᱲᱟ ᱟᱨ ᱢᱤᱫ ᱵᱟᱨ ᱡᱟᱹᱥᱛᱤ ᱞᱮ ᱫᱮᱠᱷᱟᱣ ᱦᱚᱴᱚ ᱠᱟᱜ ᱠᱟᱱᱟ᱾ ᱛᱚ ᱱᱚᱜᱼᱚᱭ ᱯᱮ ᱧᱮᱞ ᱠᱮᱫ ᱛᱟᱵᱚᱱᱟ, ᱥᱳᱱᱟᱢᱩᱱᱤ ᱚᱯᱮᱨᱟ ᱥᱤᱠᱷᱚᱨ ᱜᱷᱟᱹᱴᱤ ᱯᱨᱳᱜᱨᱟᱢ ᱠᱟᱱᱟ ᱱᱚᱣᱟ ᱫᱚ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱯᱷᱟᱭᱱᱟᱞᱤ ᱡᱟᱛᱨᱟ ᱪᱟᱵᱟ ᱟᱠᱟᱱᱟ ᱟᱨ ᱱᱤᱛᱟᱜ ᱚᱠᱛᱚ ᱫᱚ ᱦᱩᱭᱩᱜ ᱠᱟᱱᱟ ᱤᱱᱟᱹ 6 ᱵᱟᱡᱮ ᱠᱚ ᱥᱮᱫ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱰᱤᱭᱮᱱᱥ ᱯᱩᱨᱟᱹ ᱠᱚ ᱯᱷᱟᱸᱠᱟ ᱪᱟᱵᱟ ᱟᱠᱟᱱᱟ᱾ ᱱᱚᱛᱮ ᱨᱮ ᱜᱚᱢᱠᱮ ᱛᱟᱹᱠᱤᱱ ᱱᱤᱛᱚᱜ ᱥᱟᱢᱟᱱ ᱠᱚᱠᱤᱱ ᱛᱚᱞ ᱵᱟᱲᱟᱭᱮᱫ ᱛᱟᱹᱠᱤᱱᱟ᱾ ᱟᱨ ᱱᱤᱛᱚᱜ ᱦᱟᱸᱜ ᱯᱨᱳᱜᱨᱟᱢ ᱪᱟᱵᱟᱭᱮᱱ ᱠᱷᱟᱹᱛᱤᱨ ᱱᱤᱛ ᱦᱟᱸᱜ ᱦᱟᱱᱛᱮ ᱠᱤᱱ ᱥᱮᱱᱚᱜ ᱞᱟᱹᱜᱤᱫᱼᱟ᱾ ᱟᱪᱪᱷᱟ ᱜᱚᱢᱠᱮ, ᱞᱟᱹᱭ ᱵᱤᱱ ᱥᱮ, ᱱᱟᱥᱮᱱᱟᱜ ᱞᱟᱹᱭ ᱵᱤᱱ, ᱦᱮᱸ᱾ ᱟᱨ ᱱᱚᱰᱮᱱᱟᱜ ᱯᱨᱳᱜᱨᱟᱢ ᱚᱠᱟ ᱞᱮᱠᱟ ᱦᱩᱭᱱᱟ, ᱞᱟᱹᱭ ᱧᱚᱜ ᱵᱤᱱ᱾ ᱟᱨ ᱥᱟᱱᱟᱢ ᱠᱚ ᱯᱩᱭᱞᱩ ᱨᱮ ᱥᱟᱹᱜᱩᱱ ᱡᱚᱦᱟᱨ᱾ ᱦᱮᱸ, ᱦᱮᱸ᱾ ᱢᱤᱭᱩᱡᱤᱠ ᱵᱚᱭ ᱛᱷᱚᱢᱟᱥ᱾ ᱦᱮᱸ, ᱢᱤᱭᱩᱡᱤᱠ ᱵᱚᱭ ᱛᱷᱚᱢᱟᱥ ᱠᱟᱱᱟ ᱠᱤᱱ ᱱᱩᱠᱤᱱ ᱫᱚ᱾ ᱟᱨ ᱟᱯᱮ ᱥᱟᱱᱟᱢ ᱠᱚ ᱯᱩᱭᱞᱩ ᱨᱮ ᱥᱟᱹᱜᱩᱱ ᱡᱚᱦᱟᱨ᱾ ᱦᱳᱭ, ᱦᱳᱭ᱾ ᱟᱨ ᱛᱮᱦᱮᱧ ᱱᱚᱰᱮ ᱟᱹᱰᱤ ᱵᱷᱟᱹᱜᱤ ᱯᱨᱳᱜᱨᱟᱢ ᱵᱷᱟᱹᱜᱤ ᱯᱨᱳᱜᱨᱟᱢ ᱦᱩᱭᱱᱟ᱾ ᱟᱨ ᱱᱩᱠᱤᱱ ᱫᱚ ᱟᱞᱮ ᱥᱮᱫ ᱨᱮᱱ ᱠᱟᱱᱟ ᱠᱤᱱ, ᱢᱮᱱᱫᱚ ᱟᱞᱮ ᱴᱚᱞᱟ ᱥᱩᱨ ᱟᱞᱮ ᱫᱚ ᱦᱟᱸᱜ᱾ ᱛᱚ ᱱᱤᱭᱟᱹ ᱫᱷᱟᱣ ᱫᱚ ᱦᱟᱸᱜ ᱱᱩᱠᱤᱱ ᱠᱚᱱᱴᱤᱱᱤᱭᱩᱥᱞᱤ ᱥᱳᱱᱟᱢᱩᱱᱤ ᱚᱯᱮᱨᱟ ᱨᱮᱠᱤᱱ ᱠᱟᱹᱢᱤᱭᱮᱫᱼᱟ᱾ ᱟᱹᱞᱤᱧ ᱢᱟ ᱦᱟᱸᱜ ᱪᱷᱟᱲᱵᱤᱲ ᱚᱱᱮ ᱚᱱᱠᱟ ᱡᱟᱦᱟᱸ ᱛᱤᱥ ᱠᱚᱨᱮ ᱚᱠᱛᱚ ᱧᱟᱢ ᱚᱠᱛᱚ ᱠᱚ, ᱟᱨ ᱟᱹᱞᱤᱧ ᱢᱟ ᱦᱟᱸᱜ ᱤᱭᱩᱴᱩᱵᱽ ᱨᱮ ᱠᱟᱹᱢᱤ ᱦᱩᱭᱩᱜ ᱠᱟᱱᱟ ᱰᱮᱞᱤ ᱢᱟ᱾ ᱛᱚ ᱛᱮᱦᱮᱧᱟᱜ ᱯᱨᱳᱜᱨᱟᱢ ᱚᱠᱟᱨᱮ ᱦᱮᱱᱟᱜᱼᱟ, ᱢᱟᱥᱮ ᱞᱟᱹᱭ ᱧᱚᱜ ᱵᱤᱱ᱾ ᱵᱟᱰᱟᱭᱟᱵᱤᱱ? ᱵᱟᱹᱵᱤᱱ ᱵᱟᱰᱟᱭ ᱜᱚᱫ ᱠᱟᱜᱼᱟ᱾ ᱡᱟᱦᱟᱸ ᱞᱤᱧ ᱟᱸᱡᱚᱢ ᱠᱟᱜᱼᱟ ᱟᱹᱞᱤᱧ ᱦᱟᱸᱜ, ᱟᱨ ᱚᱱᱟ ᱜᱮ ᱦᱟᱸᱜ ᱠᱚᱱᱯᱷᱟᱨᱢ᱾ ᱵᱟᱹᱠᱩᱞ ᱪᱟᱸᱫᱟ ᱮᱨᱤᱭᱟ ᱫᱚ ᱦᱟᱸᱜ ᱯᱩᱨᱟᱹ ᱮᱰᱨᱮᱥ ᱫᱚ ᱦᱩᱭᱩᱜ ᱠᱟᱱᱟ ᱵᱟᱹᱠᱩᱞ ᱪᱟᱸᱫᱟ, ᱟᱨ ᱱᱚᱣᱟ ᱫᱚ ᱦᱟᱸᱜ ᱡᱷᱟᱲᱠᱷᱚᱸᱰ ᱨᱮ ᱯᱟᱲᱟᱜ ᱠᱟᱱᱟ ᱵᱟᱹᱠᱩᱞ ᱪᱟᱸᱫᱟ, ᱢᱩᱥᱟᱹᱵᱩᱱᱤ, ᱜᱷᱟᱴᱥᱤᱞᱟᱹ, ᱱᱚᱜᱼᱚᱭ ᱱᱚᱣᱟ ᱠᱚ ᱥᱩᱨ ᱥᱩᱨ ᱮᱨᱤᱭᱟ᱾ ᱛᱚ ᱚᱱᱟ ᱡᱟᱭᱜᱟ ᱨᱮ ᱦᱟᱸᱜ ᱦᱩᱭᱩᱜ ᱠᱟᱱᱟ᱾ ᱛᱚ ᱵᱷᱟᱹᱜᱤ ᱚᱸᱰᱮᱱᱟᱜ ᱯᱞᱮᱥ ᱦᱚᱸ ᱟᱹᱰᱤ ᱵᱮᱥ ᱟᱠᱚ ᱞᱟᱹᱭᱟ, ᱚᱸᱰᱮ ᱟᱹᱰᱤ ᱜᱟᱱ ᱚᱰᱤᱭᱮᱱᱥ ᱠᱚᱠᱚ ᱡᱟᱣᱨᱟᱜᱼᱟ᱾ ᱧᱮᱞ ᱞᱮᱜᱮ ᱵᱚᱱ, ᱟᱞᱮ ᱦᱟᱸᱜ ᱞᱮ ᱥᱮᱴᱮᱨ ᱞᱮᱱ ᱜᱮ, ᱚᱠᱟ ᱞᱮᱠᱟ ᱚᱰᱤᱭᱮᱱᱥ ᱠᱚ ᱦᱟᱸᱜ ᱵᱚᱱ ᱵᱟᱰᱟᱭ ᱫᱟᱲᱮᱭᱟᱜᱼᱟ᱾ ᱱᱤᱛ ᱴᱮᱱᱴ ᱨᱟᱲᱟ ᱪᱟᱹᱞᱩ ᱟᱠᱟᱱᱟ, ᱚᱰᱤᱭᱮᱱᱥ ᱠᱚ ᱦᱟᱸᱜ ᱠᱚ ᱠᱷᱟᱹᱞᱤ ᱪᱟᱵᱟᱭᱮᱱᱟ, ᱱᱤᱛ ᱢᱟ ᱦᱟᱸᱜ ᱠᱚ ᱥᱮᱱ ᱪᱟᱵᱟᱭᱮᱱᱟ᱾ ᱴᱷᱤᱠ ᱜᱮᱭᱟ, ᱛᱚᱵᱮ ᱥᱟᱱᱟᱢ ᱠᱚ ᱢᱟᱲᱟᱝ ᱥᱮᱫᱟᱜ ᱵᱚᱱ ᱧᱮᱞ ᱫᱟᱲᱮᱭᱟᱜᱼᱟ᱾ ᱟᱨ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱠᱤᱪᱷᱩ ᱜᱟᱱ ᱯᱷᱮᱱᱥ ᱧᱮᱯᱮᱞᱚᱜ ᱵᱟᱠᱷᱨᱟ ᱠᱚ ᱥᱮᱴᱮᱨ ᱞᱮᱱᱟ, ᱩᱱᱠᱩ ᱥᱟᱞᱟᱜ ᱨᱚᱯᱚᱲ ᱵᱟᱲᱟ ᱦᱩᱭᱱᱟ, ᱟᱹᱰᱤ ᱨᱟᱹᱥᱠᱟᱹ, ᱟᱹᱰᱤ ᱢᱚᱡᱟ ᱵᱩᱡᱷᱟᱹᱣᱮᱱᱟ᱾ ᱛᱚ ᱥᱟᱱᱟᱢ ᱠᱚ ᱱᱚᱜᱼᱚᱭ ᱯᱮ ᱧᱮᱞ ᱠᱮᱫ ᱛᱟᱵᱚᱱᱟ, ᱯᱷᱟᱭᱱᱟᱞᱤ ᱟᱹᱰᱤ ᱜᱟᱱ ᱮᱱᱡᱚᱭ ᱦᱩᱭᱱᱟ ᱱᱚᱰᱮ ᱥᱮᱴᱮᱨ ᱠᱟᱛᱮᱫ, ᱟᱹᱰᱤ ᱜᱟᱱ ᱯᱷᱮᱱᱥ ᱠᱚ ᱥᱟᱞᱟᱜ ᱧᱮᱯᱮᱞ ᱦᱩᱭᱱᱟ, ᱟᱨ ᱡᱟᱛᱨᱟ ᱠᱚᱦᱚᱸ ᱧᱮᱞ ᱵᱟᱲᱟ ᱦᱩᱭᱱᱟ ᱠᱟᱹᱴᱤᱡ, ᱟᱨ ᱢᱟᱲᱟᱝ ᱨᱮ ᱠᱟᱹᱴᱤᱡ ᱦᱟᱸᱜ ᱠᱟᱹᱢᱤ ᱠᱚ ᱡᱟᱦᱟᱸ ᱞᱮᱠᱟ ᱟᱹᱞᱤᱧᱟᱜ ᱛᱟᱦᱮᱸ ᱠᱟᱱᱟ ᱮᱝᱠᱚᱨᱤᱝ ᱠᱚ, ᱚᱱᱟ ᱠᱚᱦᱚᱸ ᱵᱷᱟᱹᱜᱤ ᱛᱮᱜᱮ ᱦᱩᱭᱱᱟ᱾ ᱦᱳᱭ᱾ ᱡᱚᱛᱚᱱᱟᱜ ᱜᱮ ᱴᱷᱤᱠ ᱴᱷᱟᱠ ᱜᱮ᱾ ᱟᱨ ᱱᱚᱰᱮᱱ ᱠᱚ ᱚᱰᱤᱭᱮᱱᱥᱟᱜ ᱡᱟᱦᱟᱸ ᱯᱷᱤᱰᱵᱮᱠ ᱢᱮᱱᱟᱜᱼᱟ, ᱩᱱᱠᱩ ᱦᱚᱸ ᱠᱚ ᱞᱟᱹᱭᱮᱫᱼᱟ ᱟᱹᱰᱤ ᱵᱮᱥ ᱦᱩᱭᱱᱟ ᱡᱟᱛᱨᱟ᱾ ᱟᱨ ᱱᱚᱰᱮ ᱫᱚ ᱦᱟᱸᱜ ᱠᱚ ᱩᱫᱩᱜ ᱥᱚᱫᱚᱨ ᱠᱮᱜᱼᱟ ᱟᱵᱚ ᱥᱳᱱᱟᱢᱩᱱᱤ ᱚᱯᱮᱨᱟ ᱜᱚᱨᱚᱡᱽ ᱢᱮᱱᱟᱜ ᱨᱮᱦᱚᱸ ᱫᱩᱞᱟᱹᱲ ᱚᱦᱚᱧ ᱟᱯᱱᱟᱨ ᱠᱮᱢᱟ, ᱚᱱᱟ ᱵᱚᱦᱤ᱾ ᱛᱚ ᱴᱷᱤᱠ ᱜᱮᱭᱟ ᱛᱚᱵᱮ, ᱟᱨ ᱱᱚᱣᱟ ᱵᱷᱤᱰᱤᱭᱳ ᱫᱚ ᱵᱟᱵᱚᱱ ᱢᱟᱨᱟᱝᱟ᱾ ᱱᱚᱛᱮ ᱨᱮᱜᱮ ᱢᱩᱪᱟᱹᱫ ᱦᱩᱭᱩᱜᱼᱟ ᱥᱮ ᱪᱮᱫ? ᱦᱳᱭ᱾ ᱛᱚ ᱟᱹᱞᱤᱧ ᱨᱮᱱ ᱯᱷᱮᱱ ᱟᱹᱞᱤᱧ ᱥᱟᱞᱟᱜ ᱧᱮᱯᱮᱞᱚᱜ ᱢᱟᱲᱟᱝ ᱨᱮ ᱱᱩᱠᱤᱱ ᱨᱮᱱ ᱯᱷᱮᱱ ᱱᱩᱠᱤᱱ ᱥᱟᱞᱟᱜ ᱠᱚ ᱧᱮᱯᱮᱞ ᱟᱠᱟᱱᱟ᱾ ᱢᱮᱱᱫᱚ ᱟᱹᱞᱤᱧ ᱫᱚᱞᱤᱧ ᱛᱟᱭᱚᱢ ᱟᱠᱟᱱᱟ᱾ ᱟᱨ ᱠᱤᱪᱷᱤ ᱜᱟᱱ ᱢᱤᱠᱥ ᱯᱷᱮᱱ ᱠᱚ ᱛᱟᱦᱮᱸ ᱠᱟᱱᱟ, ᱩᱱᱠᱩ ᱫᱚ ᱦᱟᱸᱜ ᱢᱤᱫ ᱛᱮᱜᱮ ᱠᱚ ᱧᱮᱯᱮᱞᱮᱱᱟ᱾ ᱦᱳᱭ᱾ ᱛᱚ ᱟᱹᱰᱤ ᱨᱟᱹᱥᱠᱟᱹ, ᱟᱹᱰᱤ ᱢᱚᱡᱽ ᱵᱩᱡᱷᱟᱹᱣᱮᱱᱟ᱾ ᱱᱚᱛᱮᱱ ᱠᱚ ᱦᱚᱲ ᱠᱤᱪᱷᱤ ᱜᱟᱱ ᱠᱚ ᱵᱷᱟᱹᱵᱤᱭᱮᱫ ᱛᱟᱦᱮᱸᱫ, ᱛᱤᱥ ᱧᱮᱞ ᱦᱩᱭᱩᱜᱼᱟ ᱱᱩᱠᱤᱱ ᱥᱟᱞᱟᱜ, ᱢᱮᱱᱠᱷᱟᱱ ᱟᱠᱚ ᱴᱷᱮᱡ ᱜᱮ ᱥᱮᱴᱮᱨ ᱦᱩᱭᱱᱟ, ᱩᱱᱠᱩ ᱵᱷᱟᱹᱵᱤ ᱦᱚᱸ ᱵᱟᱠᱚ ᱵᱷᱟᱹᱵᱤ ᱞᱮᱜᱼᱟ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾